ᱦᱮᱸ, ᱟᱹᱞᱤᱧ ᱜᱮ ᱨᱟᱡᱽᱠᱤᱥᱳᱨ ᱴᱩᱰᱩ, ᱟᱹᱛᱩ ᱵᱚᱲᱯᱟᱹᱦᱤ, ᱯᱳᱥᱴ ᱚᱯᱷᱤᱥ ᱠᱮᱰᱤᱜᱟᱸ, ᱛᱷᱟᱱᱟ ᱪᱟᱱᱫᱤᱯᱩᱨ, ᱡᱮᱞᱟ ᱵᱟᱞᱮᱥᱚᱨ, ᱩᱲᱤᱥᱥᱟ ᱠᱷᱚᱱᱞᱤᱧ ᱢᱮᱱᱮᱫᱼᱟ᱾ ᱵᱷᱟᱸᱰᱟᱱ ᱵᱤᱱᱛᱤ ᱨᱮᱱᱟᱜ ᱛᱮᱥᱟᱨ ᱠᱷᱚᱛ ᱵᱟ ᱛᱮᱥᱟᱨ ᱮᱯᱤᱥᱳᱰ ᱚᱠᱟ ᱵᱚᱱ ᱢᱮᱛᱟᱜ ᱠᱟᱱᱟ, ᱦᱮᱸ, ᱚᱱᱟ ᱱᱤᱛᱚᱜ ᱞᱤᱧ ᱥᱟᱱᱛᱟᱲᱤ ᱥᱟᱶᱛᱟ ᱟᱹᱨᱤ ᱯᱟᱦᱴᱟ ᱠᱷᱚᱱᱞᱤᱧ ᱩᱪᱷᱟᱹᱱᱮᱜᱼᱟ᱾ ᱛᱚᱵᱮ ᱱᱚᱣᱟ ᱵᱷᱟᱸᱰᱟᱱ ᱵᱤᱱᱛᱤ ᱨᱮ ᱛᱮᱥᱟᱨ ᱛᱷᱚᱠ ᱨᱮ ᱫᱚ ᱦᱟᱸᱜ ᱚᱠᱚᱭ ᱠᱚ ᱜᱚᱡ ᱜᱩᱨ ᱟᱠᱟᱱ ᱛᱟᱵᱚᱱᱟ, ᱩᱱᱤᱭᱟᱜ ᱟᱭᱳ ᱦᱚᱲᱟᱜ ᱤᱫᱤ ᱠᱟᱛᱮᱫ ᱜᱮ ᱦᱟᱸᱜ ᱞᱤᱧ ᱛᱟᱞᱟᱨᱮ ᱦᱟᱸᱜ ᱞᱤᱧ ᱢᱮᱱᱮᱜᱼᱟ᱾ ᱦᱮᱸ᱾ ᱟᱫᱚ ᱢᱟ ᱛᱚᱵᱮ ᱠᱷᱟᱱ ᱛᱮᱥᱟᱨ ᱠᱷᱚᱫᱤᱧ ᱮᱦᱚᱵ ᱠᱮᱫ ᱛᱟᱵᱚᱱᱟ᱾ ᱦᱚᱭᱛᱚ ᱵᱟᱯᱫᱷᱚᱱ ᱱᱤᱛ ᱠᱚᱨᱮᱱᱟᱜ ᱠᱟᱛᱷᱟ ᱫᱚ ᱵᱟᱝ ᱠᱟᱱᱟ᱾ ᱥᱮᱫᱟᱭ ᱥᱤᱧ ᱵᱚᱸᱜᱟ ᱵᱩᱨᱩ ᱢᱚᱬᱮ ᱟᱹᱜᱤᱞ ᱦᱟᱯᱲᱟᱢ ᱠᱚ, ᱩᱱᱠᱩ ᱜᱮᱠᱚ ᱞᱟᱜᱽ ᱞᱮᱫ, ᱪᱟᱞ ᱞᱮᱫ, ᱩᱱᱠᱩ ᱜᱮᱠᱚ ᱠᱩᱛ ᱞᱮᱫ, ᱯᱟᱱ ᱵᱤᱸᱰᱟᱹ ᱞᱮᱫ᱾ ᱮᱛᱚᱢ ᱛᱮ ᱫᱩᱵᱽᱞᱟᱹ ᱜᱷᱟᱥ, ᱠᱚᱧᱮ ᱛᱮ ᱯᱟᱴᱣᱟ ᱜᱷᱟᱥ, ᱞᱮᱵᱮᱫ ᱞᱚᱴᱚᱢ ᱫᱩᱵᱽᱞᱟᱹ ᱜᱷᱟᱥ, ᱞᱮᱵᱮᱫ ᱪᱟᱛᱚᱢ ᱯᱟᱴᱣᱟ ᱜᱷᱟᱥ᱾ ᱥᱮᱫᱟᱭ ᱟᱹᱜᱤᱞ ᱦᱟᱯᱲᱟᱢ ᱠᱚᱫᱚ ᱵᱟᱝ ᱫᱚ ᱫᱮᱵ ᱠᱚ ᱛᱟᱦᱮᱸ ᱠᱟᱱ, ᱵᱟᱝ ᱫᱚ ᱢᱟᱹᱱᱢᱤ ᱠᱚ ᱛᱟᱦᱮᱸ ᱠᱟᱱ᱾ ᱩᱱᱠᱩ ᱠᱚᱜᱮ 12 ᱫᱷᱤᱨᱤ ᱪᱟᱴᱟᱱᱤ ᱪᱮᱛᱟᱱ ᱛᱮ ᱦᱚᱨ ᱰᱟᱦᱟᱨ ᱠᱚ ᱢᱟᱜ ᱞᱮᱫᱼᱟ᱾ ᱚᱱᱟ ᱦᱚᱨ, ᱚᱱᱟ ᱰᱟᱦᱟᱨ ᱛᱮᱜᱮ ᱟᱵᱚ ᱫᱚᱵᱚ ᱦᱤᱡᱩᱜ ᱠᱟᱱᱟ ᱟᱨ ᱵᱚ ᱥᱮᱱᱚᱜ ᱠᱟᱱᱟ᱾ ᱦᱤᱡᱩᱜ ᱠᱚᱫᱚ ᱠᱚ ᱦᱤᱡᱩᱜ ᱠᱟᱱᱟ ᱟᱨ ᱥᱮᱱᱚᱜ ᱠᱚᱫᱚ ᱠᱚ ᱥᱮᱱᱚᱜ ᱠᱟᱱᱟ᱾ ᱟᱹᱜᱤᱞ ᱦᱟᱯᱲᱟᱢ ᱠᱚᱣᱟᱜ ᱞᱟᱹᱭ ᱞᱮᱠᱟᱛᱮ ᱥᱚᱱᱚᱛ ᱦᱚᱨ ᱰᱟᱦᱟᱨ ᱛᱮ ᱛᱟᱲᱟᱢ ᱟᱨ ᱵᱟᱝ ᱥᱚᱱᱚᱛ ᱦᱚᱨ ᱰᱟᱦᱟᱨ ᱯᱟᱸᱡᱟ ᱜᱮ ᱛᱟᱵᱚᱱ ᱥᱟᱹᱨᱤ ᱥᱟᱨᱱᱟ᱾ ᱡᱟᱱᱟᱢ ᱴᱷᱮᱱ ᱠᱷᱚᱱ ᱜᱩᱡᱩᱜ ᱫᱷᱟᱹᱵᱤᱡ ᱠᱟᱹᱢᱤ ᱦᱚᱨᱟ ᱠᱚᱨᱮᱱᱟᱜ ᱨᱟᱭᱨᱤᱛᱤ, ᱟᱹᱨᱤᱪᱟᱹᱞᱤ ᱟᱨ ᱵᱟᱝ ᱵᱤᱦᱤᱛ ᱠᱚᱨᱮᱱᱟᱜ ᱥᱟᱹᱨᱤ ᱯᱟᱸᱡᱟ ᱜᱮ ᱥᱚᱱᱚᱛ ᱦᱚᱨ ᱰᱟᱦᱟᱨ ᱯᱟᱸᱡᱟ ᱢᱮᱱᱛᱮ ᱵᱚᱱ ᱢᱮᱛᱟᱜ ᱠᱟᱱᱟ᱾ ᱚᱱᱟᱛᱮ ᱟᱵᱚᱨᱤᱱ ᱠᱟᱹᱲᱤ ᱦᱟᱺᱰᱤ, ᱥᱚᱞᱦᱟᱭ ᱯᱚᱭᱛᱟᱨ, ᱢᱩᱭᱥᱤ ᱡᱩᱣᱟᱹᱲᱤ ᱢᱟᱱᱣᱟ ᱫᱚ ᱢᱤᱫ ᱥᱩᱢ, ᱢᱤᱫ ᱡᱩᱢ, ᱢᱤᱫ ᱜᱚᱭᱚᱱ ᱛᱮ ᱢᱚᱦᱰᱟ ᱠᱟᱛᱮ, ᱞᱤᱴᱟᱹ ᱥᱩᱠᱨᱤ ᱥᱩᱛᱩᱜ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱰᱟᱞᱟ ᱪᱟᱣᱞᱮ ᱦᱮᱨᱢᱮᱫ ᱠᱟᱛᱮ, ᱨᱤᱥᱟᱹ ᱥᱤᱢ ᱦᱚᱵᱚᱨ ᱠᱟᱛᱮ, ᱞᱟᱲ ᱥᱟᱠᱟᱢ ᱯᱚᱴᱚᱢ ᱦᱟᱺᱰᱤ ᱜᱚᱜ ᱠᱟᱛᱮ, ᱠᱷᱩᱞᱤ ᱯᱟᱹᱣᱨᱟᱹ ᱛᱮᱣᱮᱧ ᱠᱟᱛᱮ, ᱟᱪᱟᱨ ᱞᱟᱹᱜᱤᱫ, ᱵᱤᱪᱟᱹᱨ ᱞᱟᱹᱜᱤᱫ ᱠᱚ ᱨᱤᱠᱟᱹ ᱞᱮᱫ ᱛᱟᱦᱮᱸᱫ᱾ ᱢᱟᱨᱟᱝ ᱵᱩᱨᱩ ᱫᱟᱭᱟᱛᱮ ᱵᱚᱸᱜᱟ ᱵᱩᱨᱩ ᱵᱚᱫᱟᱣ ᱠᱟᱛᱮ ᱟᱪᱟᱨ ᱞᱮᱫᱼᱟ ᱠᱚ, ᱵᱤᱪᱟᱹᱨ ᱞᱮᱫᱼᱟ ᱠᱚ᱾ ᱩᱱ ᱨᱮᱠᱚ ᱢᱮᱱ ᱞᱮᱫᱼᱟ, ᱧᱩᱢ ᱠᱟᱨᱛᱮ ᱵᱟᱝ ᱦᱩᱰᱤᱧᱟ, ᱧᱮᱞ ᱠᱟᱨᱛᱮ ᱵᱟᱝ ᱥᱮᱬᱟᱦᱟ, ᱥᱟᱹᱜᱩᱱ ᱯᱤᱪᱷᱟᱹ ᱜᱚᱪᱮ ᱥᱤᱝᱨᱟᱹᱭ ᱡᱟᱥᱠᱟᱱ ᱢᱟᱹᱡᱷᱤ ᱵᱟᱵᱟ ᱫᱩ ᱫᱮᱞᱟᱛᱮ ᱫᱮᱥ ᱨᱤᱱ ᱫᱤᱥᱚᱢ ᱨᱤᱱ ᱯᱟᱨᱜᱟᱱᱟ ᱠᱚ ᱥᱟᱶᱛᱟ ᱨᱮᱱᱟᱜ ᱟᱹᱨᱤᱪᱟᱹᱞᱤ, ᱞᱟᱠᱪᱟᱨ ᱟᱨ ᱵᱷᱤᱛ ᱠᱚᱨᱮᱱᱟᱜ ᱯᱟᱸᱡᱟ ᱠᱚ ᱯᱚᱨᱛᱚᱱ ᱞᱮᱫ ᱛᱟᱦᱮᱸᱫ᱾ ᱚᱱᱟᱛᱮ ᱟᱵᱚᱨᱤᱱ ᱟᱹᱜᱤᱞ ᱦᱟᱯᱲᱟᱢ ᱠᱚᱫᱚ ᱛᱚᱲᱮ ᱯᱩᱠᱷᱨᱤ ᱫᱷᱤᱨᱤ ᱪᱟᱴᱟᱱᱤ ᱪᱮᱛᱟᱱ ᱨᱮ ᱯᱚᱨᱟᱭᱱᱤ ᱥᱟᱠᱟᱢ ᱟᱴᱮᱫ ᱠᱟᱛᱮ ᱠᱮᱨᱮ ᱰᱟᱹᱰᱤ ᱫᱟᱜ ᱧᱩ ᱠᱟᱛᱮ ᱟᱪᱟᱨ ᱞᱮᱫᱼᱟ ᱠᱚ, ᱵᱤᱪᱟᱹᱨ ᱞᱮᱫᱼᱟ ᱠᱚ᱾ ᱫᱩᱲᱩᱵ ᱫᱩᱲᱩᱵ ᱛᱮ ᱢᱤᱫ ᱢᱚᱠᱟ ᱠᱚ ᱰᱷᱚᱲᱟ ᱞᱮᱫ ᱛᱟᱦᱮᱸᱫ᱾ ᱟᱨ ᱩᱱᱠᱩ ᱛᱟᱨᱟ ᱦᱚᱲ ᱜᱮ 12 ᱟᱲᱟ ᱫᱟᱠᱟ, 12 ᱵᱟᱹᱦᱱᱤ ᱩᱛᱩ ᱟᱨ ᱢᱤᱫ ᱯᱚᱴᱚᱢ ᱵᱩᱞᱩᱝ ᱠᱚ ᱡᱚᱢ ᱪᱟᱵᱟ ᱞᱮᱫ ᱛᱟᱦᱮᱸᱫ᱾ ᱢᱮᱱᱠᱷᱟᱱ ᱚᱠᱟ ᱠᱟᱛᱷᱟ ᱦᱚᱸ ᱵᱟᱠᱚ ᱨᱚᱯᱷᱟ ᱫᱟᱲᱮᱭᱟᱜ ᱛᱟᱦᱮᱸᱫ᱾ ᱚᱸᱰᱮ ᱠᱷᱚᱱ ᱠᱚ ᱩᱪᱟᱹᱲ ᱞᱮᱱᱟ ᱮᱨᱮ ᱟᱛᱱᱟ ᱵᱩᱴᱟᱹ ᱛᱮ᱾ ᱮᱨᱮ ᱟᱛᱱᱟ ᱵᱩᱴᱟᱹ ᱨᱮᱦᱚᱸ ᱡᱷᱚᱛᱚ ᱠᱟᱛᱷᱟ ᱜᱮ ᱮᱨᱮᱭᱮᱱ ᱛᱟᱠᱚᱣᱟ᱾ ᱞᱮᱯᱮᱡ ᱛᱤᱨᱤᱞ ᱨᱮ ᱡᱷᱚᱛᱚ ᱠᱟᱛᱷᱟ ᱜᱮ ᱞᱮᱯᱮᱡ ᱮᱱ ᱛᱟᱠᱚᱣᱟ᱾ ᱠᱷᱚᱫᱮ ᱢᱟᱛᱠᱚᱢ ᱨᱮ ᱡᱷᱚᱛᱚ ᱠᱟᱛᱷᱟ ᱜᱮ ᱠᱷᱩᱫᱩᱨ ᱠᱩᱬᱤᱭᱮᱱᱟ᱾ ᱯᱮᱴᱮᱨ ᱵᱟᱲᱮ ᱵᱩᱴᱟᱹ ᱨᱮ ᱡᱷᱚᱛᱚ ᱠᱟᱛᱷᱟ ᱜᱮ ᱯᱮᱴᱮᱨᱮᱱ ᱛᱟᱠᱚᱣᱟ᱾ ᱟᱨ ᱥᱟᱥᱟᱝ ᱵᱮᱰᱟ ᱨᱮᱫᱚ ᱡᱟᱹᱛᱤ ᱠᱚ ᱦᱟᱹᱴᱤᱧᱟᱫ ᱵᱚᱱ ᱛᱟᱦᱮᱸᱫ᱾ ᱢᱩᱪᱟᱹᱫ ᱨᱮᱫᱚ ᱠᱚ ᱥᱮᱴᱮᱨ ᱞᱮᱱᱟ ᱪᱟᱹᱭ ᱪᱟᱢᱯᱟ ᱜᱟᱲ ᱨᱮᱱᱟᱜ ᱥᱟᱹᱨᱤ ᱥᱟᱨᱡᱚᱢ ᱵᱩᱴᱟᱹ ᱨᱮ᱾ ᱚᱱᱟ ᱥᱟᱹᱨᱤ ᱥᱟᱨᱡᱚᱢ ᱵᱩᱴᱟᱹ ᱨᱮ ᱛᱤᱱ ᱡᱚᱠᱷᱟ ᱫᱩᱲᱩᱵ ᱠᱟᱛᱮ ᱟᱪᱟᱨ ᱠᱮᱜᱼᱟ ᱠᱚ, ᱵᱤᱪᱟᱹᱨ ᱠᱮᱜᱼᱟ ᱠᱚ, ᱩᱱ ᱡᱚᱠᱷᱟ ᱫᱚ ᱠᱟᱛᱷᱟ ᱠᱚ ᱥᱟᱹᱨᱤᱭᱮᱱ ᱛᱟᱠᱚ᱾ ᱚᱱᱟᱛᱮ ᱟᱵᱚᱨᱮᱱ ᱟᱹᱜᱤᱞ ᱦᱟᱯᱲᱟᱢ ᱠᱚᱫᱚ ᱥᱟᱶᱛᱟ ᱨᱮᱱᱟᱜ ᱨᱟᱭᱨᱤᱛᱤ, ᱟᱹᱨᱤᱪᱟᱹᱞᱤ, ᱵᱷᱤᱛ ᱟᱨ ᱞᱟᱠᱪᱟᱨ ᱠᱚᱠᱚ ᱢᱩᱴᱠᱩ ᱞᱮᱫ ᱛᱟᱦᱮᱸᱫ ᱟᱨ ᱫᱷᱚᱨᱚᱢ ᱥᱟᱹᱠᱷᱤ ᱟᱹᱣᱨᱤ ᱧᱟᱢ ᱵᱷᱳᱨ ᱚᱱᱟ ᱠᱟᱛᱷᱟ ᱫᱚᱠᱚ ᱟᱪᱟᱨ ᱞᱮᱫ ᱛᱟᱦᱮᱸᱫ ᱠᱚ, ᱵᱤᱪᱟᱹᱨ ᱞᱮᱫ ᱛᱟᱦᱮᱸᱫ ᱠᱚ᱾ ᱛᱤᱱ ᱡᱚᱠᱷᱟ ᱱᱚᱣᱟ ᱠᱟᱛᱷᱟ ᱠᱚ ᱥᱟᱹᱨᱤᱭᱮᱱ ᱛᱟᱠᱚᱣᱟ, ᱩᱱ ᱡᱚᱠᱷᱟ ᱫᱚ ᱩᱱᱠᱩ ᱟᱵᱚᱨᱮᱱ ᱟᱹᱜᱤᱞ ᱦᱟᱯᱲᱟᱢ ᱠᱚᱫᱚ ᱚᱱᱟ ᱥᱟᱹᱨᱤ ᱥᱟᱨᱡᱚᱢ ᱵᱩᱴᱟᱹ ᱨᱮ ᱴᱮᱸᱰᱟᱨ ᱟᱜᱼᱥᱟᱨ ᱟᱨ ᱴᱮᱸᱰᱟᱨ ᱠᱟᱹᱯᱤ ᱠᱚ ᱫᱚᱦᱚ ᱞᱮᱫ ᱛᱟᱦᱮᱸᱫ᱾ ᱚᱱᱟ ᱫᱚᱦᱚ ᱛᱟᱭᱱᱚᱢ ᱜᱮ ᱚᱱᱟ ᱥᱟᱹᱨᱤ ᱥᱟᱨᱡᱚᱢ ᱵᱩᱴᱟᱹ ᱨᱮ ᱥᱤᱠᱲᱤ ᱥᱟᱠᱚᱢ, ᱫᱟᱹᱣᱲᱟᱹ ᱟᱨ ᱡᱚᱱᱚᱜ ᱠᱚ ᱧᱟᱢ ᱞᱮᱫ ᱛᱟᱦᱮᱸᱫ᱾ ᱛᱤᱱ ᱡᱚᱠᱷᱟ ᱱᱚᱣᱟ ᱠᱚ ᱧᱮᱞ ᱠᱮᱜᱼᱟ, ᱤᱱᱟᱹ ᱛᱟᱭᱱᱚᱢ ᱚᱱᱟ ᱥᱟᱹᱨᱤ ᱥᱟᱨᱡᱚᱢ ᱵᱩᱴᱟᱹ ᱨᱮᱫᱚ ᱥᱟᱹᱜᱩᱱ ᱥᱩᱯᱟᱹᱲᱤ ᱠᱚ ᱫᱚᱦᱚ ᱞᱮᱜᱼᱟ ᱟᱨ ᱠᱷᱟᱸᱰᱟ ᱯᱩᱨᱩᱥ ᱠᱟᱛᱮᱫ ᱚᱱᱟ ᱠᱚᱫᱚ ᱠᱚ ᱛᱚᱞ ᱩᱨᱤᱡ ᱞᱮᱜᱼᱟ᱾ ᱩᱱᱠᱩ ᱥᱤᱧ ᱵᱚᱸᱜᱟ ᱵᱩᱨᱩ ᱢᱚᱬᱮ ᱟᱹᱜᱤᱞ ᱦᱟᱯᱲᱟᱢ ᱠᱚ ᱞᱟᱜ ᱟᱠᱟᱫ, ᱪᱟᱞ ᱟᱠᱟᱫ, ᱯᱩᱛ ᱟᱠᱟᱫ, ᱯᱟᱹᱸᱰᱤ ᱟᱠᱟᱫ, ᱜᱟᱝ ᱱᱟᱹᱭ, ᱥᱩᱲᱟᱹ ᱱᱟᱹᱭ ᱫᱟᱜ ᱛᱮᱠᱚ ᱴᱩᱰᱟᱹᱝ ᱟᱠᱟᱫ, ᱥᱟᱨᱡᱚᱢ ᱚᱯᱟᱛ ᱫᱩᱵᱽᱞᱟᱹ ᱜᱚᱭᱚᱱ ᱛᱮᱠᱚ ᱜᱚᱭᱚᱱ ᱟᱠᱟᱫ, ᱩᱱ ᱨᱮᱠᱚ ᱢᱮᱱ ᱞᱮᱜᱼᱟ, ᱪᱷᱩᱛ ᱪᱷᱟᱹᱴᱭᱟᱹᱨ ᱨᱮ, ᱵᱤᱦᱟ ᱵᱟᱯᱞᱟ ᱨᱮ, ᱢᱚᱨᱱᱟ ᱜᱚᱨᱱᱟ ᱨᱮ ᱱᱚᱝᱠᱟ ᱜᱮ ᱛᱷᱩᱛᱤ ᱛᱟᱢᱥᱟ ᱡᱚᱝ ᱛᱟᱵᱚᱱ ᱯᱮ᱾ ᱦᱳᱭ ᱵᱟᱯᱫᱷᱚᱱ, ᱚᱱᱟ 12 ᱥᱮᱨᱢᱟ, 10 ᱥᱮᱨᱢᱟ, 12 ᱥᱮᱨᱢᱟ ᱟᱪᱟᱨ ᱠᱟᱛᱮ, ᱵᱤᱪᱟᱹᱨ ᱠᱟᱛᱮ, ᱫᱷᱚᱨᱚᱢ ᱥᱟᱹᱠᱷᱤ ᱧᱟᱢ ᱟᱠᱟᱱ ᱠᱟᱛᱷᱟ ᱠᱚ ᱢᱤᱫ ᱠᱷᱤᱭᱟᱹ ᱥᱩᱛᱟᱹᱢ ᱛᱮ ᱠᱩᱞᱦᱤ ᱢᱩᱪᱟᱹᱫ ᱨᱮ ᱫᱷᱚᱨᱚᱢ ᱜᱟᱱᱠᱮ ᱞᱮᱠᱟ ᱠᱚ ᱟᱠᱟ ᱦᱚᱴᱚ ᱟᱠᱟᱫ ᱵᱚᱱᱟ᱾ ᱱᱟᱦᱮᱞ ᱜᱟᱸᱰᱠᱮ ᱫᱚᱵᱚᱱ ᱫᱚᱱ ᱯᱟᱨᱚᱢᱟ ᱟᱨ ᱫᱷᱚᱨᱚᱢ ᱜᱟᱸᱰᱠᱮ ᱞᱮᱠᱟᱱ ᱠᱟᱛᱷᱟ ᱫᱚ ᱵᱟᱵᱚᱱ ᱫᱚᱱ ᱯᱟᱨᱚᱢᱟ᱾ ᱟᱨ ᱚᱠᱚᱭ ᱠᱚ ᱫᱷᱚᱨᱚᱢ ᱜᱟᱸᱰᱠᱮ ᱞᱮᱠᱟᱱ ᱠᱟᱛᱷᱟ ᱠᱚ ᱫᱚᱱ ᱯᱟᱨᱚᱢᱟ, ᱩᱱ ᱫᱚᱵᱚᱱ ᱢᱮᱱᱟ, ᱠᱟᱹᱭ ᱜᱟᱰᱟ ᱨᱮᱵᱚᱱ ᱡᱚᱵᱮᱭᱮᱱᱟ ᱟᱨ ᱵᱟᱝ ᱡᱟᱹᱛᱤ ᱠᱷᱚᱱ ᱵᱚᱱ ᱵᱟᱦᱮᱨᱮᱱᱟ᱾ ᱦᱳᱭ ᱵᱟᱯᱫᱷᱚᱱ, ᱵᱟᱵᱚᱱ ᱫᱚᱱ ᱯᱟᱨᱚᱢ ᱠᱷᱟᱹᱛᱤᱨ ᱟᱵᱚ ᱥᱟᱱᱟᱢ ᱥᱟᱱᱛᱟᱲ ᱵᱚᱭᱦᱟ ᱫᱚ ᱥᱟᱶᱛᱟ ᱨᱮᱱᱟᱜ ᱨᱟᱭᱨᱤᱛᱤ ᱟᱹᱨᱤᱪᱟᱹᱞᱤ ᱠᱚᱵᱚᱱ ᱫᱚᱦᱚ ᱟᱹᱜᱩ ᱟᱠᱟᱫᱼᱟ᱾ ᱡᱮᱞᱮᱠᱟ, ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱪᱷᱩᱛ ᱟᱨ ᱪᱷᱟᱹᱴᱭᱟᱹᱨᱚᱜ ᱠᱟᱱᱟ ᱵᱚᱱ, ᱵᱟᱯᱞᱟ ᱨᱮᱫᱚ ᱵᱚᱱ ᱤᱛᱩᱫ ᱥᱤᱸᱫᱩᱨᱚᱜ ᱠᱟᱱᱟ, ᱟᱨ ᱜᱚᱡ ᱜᱩᱨ ᱞᱮᱱᱠᱷᱟᱱ ᱛᱮᱞᱟᱱ ᱥᱮ ᱵᱷᱟᱸᱰᱟᱱ ᱵᱚᱱ ᱩᱢᱩᱜ ᱠᱟᱱᱟ᱾ ᱦᱳᱭ ᱵᱟᱯᱫᱷᱚᱱ, ᱱᱩᱠᱩ ᱦᱟᱸᱥᱫᱟ ᱯᱟᱹᱨᱤᱥ ᱦᱚᱲ ᱫᱚ ᱢᱤᱫ ᱵᱤᱛᱟᱹ ᱞᱟᱡ ᱡᱟᱞᱟᱛᱮ ᱞᱩᱢᱟᱹᱝ ᱞᱮᱠᱟ ᱴᱩᱰᱟᱹᱝ ᱴᱩᱰᱟᱹᱝ ᱛᱮ, ᱵᱟᱝ ᱫᱚ ᱪᱟᱹᱭ ᱪᱟᱢᱯᱟ ᱠᱷᱚᱱ ᱪᱚᱝ, ᱵᱟᱝ ᱫᱚ ᱥᱤᱞᱤ ᱠᱷᱚᱱ ᱪᱚᱝ, ᱵᱟᱝ ᱫᱚ ᱥᱤᱠᱟᱹᱨ ᱠᱷᱚᱱ ᱪᱚᱝ, ᱫᱟᱬᱟ ᱫᱟᱬᱟ ᱛᱮ ᱥᱮᱴᱮᱨ ᱠᱟᱛᱮ ᱱᱚᱣᱟ ᱯᱚᱲᱟᱵᱩᱲᱤᱭᱟᱹ ᱟᱹᱛᱩ ᱨᱮ ᱠᱩᱢᱵᱟᱹ ᱠᱩᱲᱭᱟᱹ ᱠᱟᱛᱮ ᱠᱤᱱ ᱛᱟᱦᱮᱸ ᱠᱟᱱ ᱛᱟᱦᱮᱸᱫ᱾ ᱠᱷᱮᱨᱣᱟᱲ ᱵᱚᱭᱦᱟ ᱵᱷᱟᱹᱵᱤᱛ ᱠᱟᱛᱮ ᱱᱚᱣᱟ ᱯᱚᱲᱟᱵᱩᱲᱤᱭᱟᱹ ᱨᱤᱱ ᱟᱹᱛᱩ ᱢᱚᱬᱮ ᱢᱟᱯᱟᱧᱡᱤ ᱦᱚᱸ ᱩᱱᱤᱭᱟᱜ ᱥᱩᱠ ᱨᱮ, ᱫᱩᱠ ᱨᱮ, ᱟᱪᱟᱨ ᱨᱮ, ᱵᱤᱪᱟᱹᱨ ᱨᱮᱠᱚ ᱢᱮᱥᱟ ᱟᱹᱜᱩ ᱠᱟᱫᱮᱭᱟ᱾ ᱟᱵᱚ ᱫᱚ ᱢᱟᱹᱱᱢᱤ ᱠᱟᱱᱟ ᱵᱚᱱ, ᱢᱟᱹᱱᱟᱱ ᱦᱚᱲ ᱠᱟᱱᱟ ᱵᱚᱱ, ᱢᱟᱹᱱ ᱮᱢᱚᱜ ᱵᱚᱱ ᱵᱟᱲᱟᱭᱟ᱾ ᱟᱵᱚ ᱴᱷᱮᱱ ᱵᱩᱫᱷᱤ ᱜᱮᱭᱟᱱ, ᱫᱤᱥ ᱦᱩᱫᱤᱥ ᱢᱮᱱᱟᱜ ᱠᱷᱟᱹᱛᱤᱨ ᱛᱮ ᱟᱵᱚ ᱴᱷᱮᱱ ᱫᱚ ᱥᱚᱦᱚᱫ ᱥᱚᱯᱚᱦᱚᱫ ᱢᱮᱱᱟᱜᱼᱟ᱾ ᱚᱱᱟ ᱠᱷᱟᱹᱛᱤᱨ ᱛᱮ ᱟᱵᱚ ᱫᱚ ᱥᱟᱹᱜᱟᱹᱭ ᱱᱟᱹᱲᱤ ᱛᱮᱵᱚᱱ ᱛᱚᱞ ᱟᱠᱟᱱᱟ᱾ ᱟᱹᱛᱩ ᱨᱮ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ ᱢᱚᱬᱮ ᱢᱟᱯᱟᱧᱡᱤ ᱴᱷᱟᱹᱣᱠᱟᱹ ᱠᱟᱛᱮ ᱚᱱᱟ ᱠᱟᱢ ᱠᱟᱡᱽ ᱵᱚᱱ ᱛᱚᱨᱟᱣᱮᱫᱼᱟ᱾ ᱟᱨ ᱡᱟᱦᱟᱸᱭ ᱠᱚ ᱵᱮᱢᱟᱨ ᱟᱡᱟᱨ ᱠᱚ ᱵᱟᱡᱟᱣ ᱞᱮᱱᱠᱷᱟᱱ ᱩᱱ ᱫᱚᱵᱚᱱ ᱨᱟᱱᱮᱫ ᱠᱚᱣᱟ ᱵᱚᱱ, ᱢᱩᱨᱜᱟᱹᱱᱮᱫ ᱠᱚᱣᱟ ᱵᱚᱱ, ᱥᱮᱵᱟᱭᱮᱫ ᱠᱚᱣᱟ ᱵᱚᱱ, ᱡᱚᱛᱚᱱᱮᱫ ᱠᱚᱣᱟ ᱵᱚᱱ᱾ ᱟᱨ ᱟᱵᱚ ᱥᱟᱝ ᱨᱮ ᱵᱟᱭ ᱛᱟᱦᱮᱸ ᱞᱮᱱᱠᱷᱟᱱ ᱩᱱ ᱫᱚᱵᱚᱱ ᱢᱮᱱᱟ, ᱥᱮᱨ ᱪᱟᱣᱞᱮ ᱡᱚᱢ ᱪᱟᱵᱟ ᱠᱮᱫ ᱛᱟᱭᱟ, ᱚᱱᱟᱛᱮ ᱦᱟᱱᱟ ᱯᱩᱨᱤ ᱥᱮ ᱪᱮᱛᱟᱱ ᱫᱤᱥᱚᱢ ᱥᱮᱱᱮ ᱢᱚᱦᱰᱟ ᱥᱟᱹᱨᱤᱭᱮᱱᱟ ᱟᱨ ᱵᱟᱝ ᱮ ᱜᱚᱡ ᱮᱱᱟ, ᱮᱱ ᱫᱚᱵᱚᱱ ᱢᱮᱱᱟ ᱫᱩᱠ ᱮᱱᱟ᱾ ᱦᱳᱭ ᱵᱟᱯᱫᱷᱚᱱ, ᱚᱱᱠᱟ ᱞᱮᱠᱟᱜᱮ ᱱᱩᱠᱩ ᱦᱟᱸᱥᱫᱟ ᱯᱟᱹᱨᱤᱥ ᱨᱤᱱᱤᱡ ᱛᱚᱣᱟ ᱫᱟᱨᱮ ᱛᱟᱠᱚ ᱫᱚ ᱦᱚᱯᱚᱱ ᱠᱤᱢᱤᱱ, ᱜᱚᱲᱚᱢ ᱠᱚᱲᱟ, ᱜᱚᱲᱚᱢ ᱠᱩᱲᱤ ᱠᱚ ᱠᱩᱢᱟᱹ ᱠᱩᱲᱟᱹᱭᱟᱹ ᱚᱲᱟᱜ ᱨᱮ ᱥᱤᱢ ᱮᱸᱜᱟ ᱞᱮᱠᱟ ᱦᱚᱵᱚᱨ ᱞᱮᱫ ᱠᱚ ᱛᱟᱦᱮᱸᱫ᱾ ᱟᱨ ᱱᱩᱠᱩ ᱜᱤᱫᱽᱨᱟᱹ ᱠᱚ ᱡᱟᱦᱟᱸ ᱥᱮᱱ ᱠᱷᱚᱱ ᱠᱚ ᱦᱤᱡᱩᱜᱼᱟ, ᱩᱱ ᱡᱚᱠᱷᱟ ᱚᱱᱟ ᱚᱲᱟᱜ ᱫᱩᱣᱟᱹᱨ ᱨᱮ, ᱠᱩᱢᱵᱟᱹ ᱠᱩᱰᱤᱭᱟᱹ ᱚᱲᱟᱜ ᱫᱩᱣᱟᱹᱨ ᱨᱮ ᱫᱩᱲᱩᱵ ᱠᱟᱛᱮ ᱥᱤᱢ ᱠᱤᱥᱱᱤ ᱦᱚᱯᱚᱱ ᱞᱮᱠᱟ ᱪᱮᱨᱮᱡ ᱫᱟᱨᱟᱢ ᱞᱮᱫ ᱠᱚ ᱛᱟᱦᱮᱸᱫ᱾ ᱢᱮᱱᱠᱷᱟᱱ ᱥᱤᱨᱡᱚᱱᱤᱭᱟᱹ ᱴᱷᱟᱹᱠᱩᱨ ᱫᱚ ᱩᱱᱤ ᱫᱩᱲᱩᱵ ᱵᱟᱠᱷᱨᱟ, ᱛᱤᱸᱜᱩᱱ ᱵᱟᱠᱷᱨᱟ ᱱᱚᱣᱟ ᱫᱷᱟᱹᱨᱛᱤ ᱯᱩᱨᱤ ᱨᱮ ᱴᱷᱟᱶ ᱜᱮ ᱵᱟᱭ ᱫᱚᱦᱚ ᱟᱫᱮᱭᱟ᱾ ᱚᱱᱟ ᱠᱷᱟᱹᱛᱤᱨ ᱛᱮ ᱪᱮᱛᱟᱱ ᱫᱤᱥᱚᱢ ᱥᱮᱱᱮ ᱢᱚᱦᱰᱟ ᱥᱟᱹᱨᱤᱭᱮᱱᱟ᱾ ᱟᱨ ᱚᱲᱟᱜ ᱨᱤᱱ ᱥᱟᱱᱟᱢ ᱦᱚᱲ ᱠᱚᱫᱚ ᱵᱚᱦᱚᱜ ᱯᱮᱨᱮᱡ ᱛᱚᱨᱚᱡ ᱟᱨ ᱞᱩᱛᱩᱨ ᱯᱮᱨᱮᱡ ᱢᱟᱭᱟᱢ ᱛᱟᱦᱮᱱ ᱛᱟᱠᱚ ᱞᱮᱠᱟ ᱥᱟᱶᱛᱟ ᱛᱟᱞᱟᱨᱮ ᱚᱥᱩᱫᱤᱭᱟᱹᱭ ᱵᱟᱹᱜᱤ ᱦᱚᱴᱚᱣᱟᱫ ᱠᱚ ᱛᱟᱦᱮᱸᱫ᱾ ᱦᱳᱭ ᱵᱟᱯᱫᱷᱚᱱ, ᱱᱩᱠᱩ ᱦᱟᱸᱥᱫᱟ ᱯᱟᱹᱨᱤᱥ ᱦᱚᱲ ᱥᱟᱶᱛᱟ ᱨᱮ ᱥᱩᱨᱩᱠ ᱱᱤᱨᱟᱹᱭ ᱛᱟᱦᱮᱱ ᱠᱷᱟᱹᱛᱤᱨ ᱛᱮ ᱥᱚᱱᱮᱨ ᱥᱤᱫᱚ ᱠᱷᱟᱹᱛᱤᱨ ᱠᱚ ᱥᱚᱡᱽ ᱥᱟᱯᱲᱟᱣ ᱞᱮᱱ ᱛᱟᱦᱮᱸᱫ᱾ ᱟᱹᱛᱩ ᱢᱚᱬᱮ ᱢᱟᱯᱟᱧᱡᱤ ᱴᱷᱟᱹᱣᱠᱟᱹ ᱠᱟᱛᱮ ᱠᱟᱢᱠᱟᱡᱽ ᱠᱚᱨᱮᱱᱟᱜ ᱫᱤᱱ ᱠᱚ ᱵᱩᱴᱟᱹ ᱞᱮᱫ ᱛᱟᱦᱮᱸᱫ ᱟᱨ ᱜᱤᱨᱟᱹ ᱠᱚ ᱛᱚᱞ ᱞᱮᱫ ᱛᱟᱦᱮᱸᱫ᱾ ᱜᱤᱨᱟᱹ ᱫᱚ ᱯᱩᱱ ᱛᱷᱚᱠ ᱨᱮ ᱦᱟᱹᱴᱤᱧ ᱟᱠᱟᱱᱟ᱾ ᱢᱤᱫᱴᱟᱝ ᱫᱚ ᱵᱟᱯᱞᱟ ᱜᱤᱨᱟᱹ, ᱵᱷᱟᱸᱰᱟᱱ ᱜᱤᱨᱟᱹ, ᱥᱮᱸᱫᱽᱨᱟ ᱜᱤᱨᱟᱹ ᱟᱨ ᱩᱨᱪᱷᱤ ᱜᱤᱨᱟᱹ᱾ ᱵᱟᱯᱞᱟ ᱜᱤᱨᱟᱹ ᱫᱚ ᱥᱟᱹᱜᱩᱱ ᱜᱤᱨᱟᱹ ᱠᱟᱱ ᱛᱟᱵᱚᱱᱟ ᱟᱨ ᱵᱷᱟᱸᱰᱟᱱ ᱜᱤᱨᱟᱹ ᱫᱚ ᱫᱩᱠᱷᱟᱹᱞᱤ ᱜᱤᱨᱟᱹ ᱠᱟᱱ ᱛᱟᱵᱚᱱᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱵᱷᱟᱸᱰᱟᱱ ᱜᱤᱨᱟᱹ ᱟᱨ ᱵᱟᱯᱞᱟ ᱜᱤᱨᱟᱹ ᱢᱤᱫ ᱜᱮᱠᱚ ᱛᱚᱞᱮᱜᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱨᱟᱜ ᱟᱨ ᱥᱮᱨᱮᱧ ᱫᱚ ᱛᱤᱥ ᱨᱮᱦᱚᱸ ᱵᱟᱝ ᱢᱤᱫᱚᱜᱼᱟ᱾ ᱚᱱᱟ ᱫᱚ ᱡᱟᱦᱟᱸ ᱠᱟᱱ ᱜᱮ, ᱚᱠᱟ ᱟᱹᱛᱩ ᱨᱮ ᱚᱠᱟ ᱞᱮᱠᱟ ᱨᱟᱭᱨᱤᱛ ᱦᱟᱸᱜ ᱠᱚ ᱪᱚᱞ ᱟᱠᱟᱫ ᱛᱟᱵᱚᱱᱟ, ᱚᱱᱟ ᱫᱚ ᱵᱟᱵᱚᱱ ᱢᱮᱱ ᱫᱟᱲᱮᱭᱟᱜᱼᱟ᱾ ᱦᱳᱭ ᱵᱟᱯᱫᱷᱚᱱ, ᱱᱩᱠᱩ ᱦᱟᱸᱥᱫᱟ ᱯᱟᱹᱨᱤᱥ ᱚᱲᱟᱜ ᱨᱮᱱᱟᱜ ᱫᱩᱠᱷᱟᱹᱞᱤ ᱜᱤᱨᱟᱹ ᱫᱚ ᱟᱡ ᱨᱤᱱ ᱥᱩᱞᱩᱠ ᱱᱟᱹᱲᱤ ᱛᱮ ᱛᱚᱞ ᱟᱠᱟᱱ ᱯᱮᱲᱟ ᱦᱚᱲ ᱴᱷᱮᱱ ᱱᱚᱣᱟ ᱯᱚᱰᱟᱵᱟᱲᱤᱭᱟᱹ ᱨᱤᱱ ᱢᱚᱬᱮ ᱢᱟᱯᱟᱧᱡᱤ ᱠᱚ ᱛᱟᱨᱥᱟᱞ ᱞᱮᱫ ᱛᱟᱦᱮᱸᱫ᱾ ᱚᱱᱟ ᱱᱮᱰᱟ ᱟᱠᱟᱱ ᱫᱤᱱ ᱨᱮ ᱵᱩᱴᱟᱹ ᱟᱠᱟᱱ ᱴᱷᱟᱶ ᱨᱮ ᱥᱚᱦᱚᱫ ᱥᱚᱯᱚᱦᱚᱫ ᱮᱢᱚᱜ ᱞᱟᱹᱜᱤᱫ ᱛᱮ ᱫᱮᱥ ᱨᱤᱱ, ᱫᱤᱥᱚᱢ ᱨᱤᱱ ᱡᱤᱣᱤᱫ ᱠᱚ ᱟᱵᱜᱮ ᱵᱚᱸᱜᱟ, ᱡᱤᱣᱤᱫ ᱠᱚ ᱴᱟᱺᱰᱤ ᱵᱚᱸᱜᱟ, ᱡᱤᱣᱤᱫ ᱠᱚ ᱥᱤᱢᱟᱹ ᱥᱟᱲᱮ ᱵᱚᱸᱜᱟ ᱟᱨ ᱡᱤᱣᱤᱫ ᱠᱚ ᱚᱲᱟᱜ ᱵᱚᱸᱜᱟ ᱠᱚ ᱥᱚᱦᱚᱨ ᱥᱮᱴᱮᱨ ᱟᱠᱟᱱ ᱛᱟᱵᱚᱱᱟ᱾ ᱩᱱᱠᱩ ᱡᱤᱣᱤᱫ ᱠᱚ ᱟᱵᱜᱮ ᱵᱚᱸᱜᱟ, ᱡᱤᱣᱤᱫ ᱠᱚ ᱥᱤᱢᱟᱹ ᱥᱟᱲᱮ ᱵᱚᱸᱜᱟ, ᱡᱤᱣᱤᱫ ᱠᱚ ᱴᱟᱺᱰᱤ ᱵᱚᱸᱜᱟ ᱟᱨ ᱡᱤᱣᱤᱫ ᱠᱚ ᱚᱲᱟᱜ ᱵᱚᱸᱜᱟ ᱴᱷᱟᱹᱣᱠᱟᱹ ᱠᱟᱛᱮ ᱜᱷᱟᱴ ᱠᱚ ᱥᱟᱹᱠᱷᱤ ᱞᱮᱫ ᱛᱟᱦᱮᱸᱫ᱾ ᱚᱱᱟ ᱥᱟᱹᱠᱷᱤ ᱟᱠᱟᱫ ᱜᱷᱟᱴ ᱨᱮᱜᱮ ᱱᱩᱠᱩ ᱦᱟᱸᱥᱫᱟ ᱯᱟᱹᱨᱤᱥ ᱦᱚᱲᱟᱜ ᱵᱚᱦᱚᱜ ᱯᱮᱨᱮᱡ ᱛᱚᱨᱚᱡ ᱟᱨ ᱞᱩᱛᱩᱨ ᱯᱮᱨᱮᱡ ᱢᱟᱭᱟᱢ ᱱᱟᱹᱭ ᱫᱟᱜ ᱡᱟᱹᱴᱤ ᱦᱟᱥᱟ ᱛᱮᱵᱚᱱ ᱱᱟᱲᱠᱟ ᱵᱚᱦᱮᱞ ᱠᱮᱫ ᱛᱟᱠᱚᱣᱟ ᱟᱨ ᱵᱚᱱ ᱥᱚᱱᱮᱨ ᱥᱤᱫᱚ ᱠᱮᱫ ᱛᱟᱠᱚᱣᱟ᱾ ᱯᱮᱲᱟ ᱦᱚᱲ ᱠᱚᱫᱚ ᱪᱮᱛᱟᱱ ᱜᱷᱟᱴ ᱨᱮ ᱟᱨ ᱚᱲᱟᱜ ᱦᱚᱲ ᱠᱚᱫᱚ ᱞᱟᱛᱟᱨ ᱜᱷᱟᱴ ᱨᱮᱵᱚᱱ ᱥᱚᱱᱮᱨ ᱥᱤᱫᱚ ᱠᱮᱫ ᱠᱚᱣᱟ᱾ ᱛᱚᱵᱮ ᱠᱷᱟᱱ ᱵᱟᱯᱫᱷᱚᱱ, ᱛᱮᱦᱮᱧ ᱠᱷᱚᱱ ᱱᱩᱠᱩ ᱦᱟᱸᱥᱫᱟ ᱯᱟᱹᱨᱤᱥ ᱦᱚᱲ ᱫᱚ ᱟᱹᱛᱩ ᱨᱮᱱᱟᱜ ᱥᱟᱱᱟᱢ ᱠᱟᱢᱠᱟᱡᱽ ᱨᱮ, ᱡᱮᱞᱮᱠᱟ ᱪᱷᱩᱛ ᱨᱮ, ᱪᱷᱟᱹᱴᱭᱟᱹᱨ ᱨᱮ, ᱵᱤᱦᱟᱹ ᱨᱮ, ᱵᱟᱯᱞᱟ ᱨᱮ, ᱢᱚᱨᱱᱟ ᱨᱮ, ᱜᱚᱨᱱᱟ ᱨᱮ, ᱥᱮᱸᱫᱽᱨᱟ ᱨᱮ, ᱠᱟᱨᱠᱟ ᱨᱮ, ᱡᱚᱛᱚᱣᱟᱜ ᱨᱮᱜᱮ ᱵᱚᱱ ᱫᱩ ᱫᱮᱞᱟᱭᱟ᱾ ᱟᱵᱚ ᱫᱚ ᱥᱟᱱᱛᱟᱲ ᱠᱟᱱᱟ ᱵᱚᱱ, ᱡᱟᱦᱟᱸ ᱨᱮᱜᱮ ᱵᱚᱱ ᱛᱟᱦᱮᱱ, ᱥᱟᱱᱛᱟᱲ ᱜᱟᱲᱟ ᱨᱮᱜᱮ ᱵᱚᱱ ᱛᱟᱦᱮᱱᱟ, ᱟᱹᱛᱩ ᱴᱚᱞᱟ ᱦᱚᱲ ᱥᱟᱞᱟᱜ ᱢᱤᱞᱤ ᱡᱩᱞᱤ ᱠᱟᱛᱮᱫ ᱵᱚᱱ ᱛᱟᱦᱮᱱᱟ᱾ ᱩᱱᱤ ᱫᱚ ᱠᱤᱥᱟᱹᱬ ᱮᱱᱮ, ᱨᱮᱸᱜᱮᱡ ᱮᱱᱮ, ᱠᱟᱬᱟ ᱮᱱᱮ, ᱪᱷᱚᱴᱟ ᱮᱱᱮ, ᱥᱟᱱᱟᱢ ᱦᱚᱲᱟᱜ ᱠᱟᱛᱷᱟ ᱫᱩᱠ ᱨᱮ, ᱵᱤᱯᱚᱫ ᱨᱮ ᱵᱚᱱ ᱟᱸᱡᱚᱢᱮᱫ ᱛᱟᱠᱚᱣᱟ᱾ ᱟᱹᱛᱩ ᱨᱮ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ ᱢᱚᱬᱮ ᱢᱟᱯᱟᱧᱡᱤ ᱴᱷᱟᱹᱣᱠᱟᱹ ᱠᱟᱛᱮ ᱚᱱᱟ ᱠᱟᱢᱠᱟᱡᱽ ᱵᱚᱱ ᱛᱚᱨᱟᱣᱮᱫᱼᱟ᱾ ᱚᱱᱟ ᱛᱮᱵᱚᱱ ᱢᱮᱱᱟ, ᱟᱹᱛᱩ ᱨᱮ ᱢᱤᱫ ᱦᱚᱲᱮ ᱫᱩᱠ ᱟᱠᱟᱱ ᱠᱷᱟᱱ ᱡᱚᱛᱚ ᱦᱚᱲ ᱜᱮᱵᱚᱱ ᱫᱩᱠ ᱟᱠᱟᱱᱟ, ᱟᱨ ᱢᱤᱫ ᱦᱚᱲᱟᱜ ᱥᱩᱠ ᱠᱷᱟᱱ ᱥᱟᱱᱟᱢ ᱦᱚᱲᱟᱜ ᱥᱩᱠ᱾ ᱟᱨᱦᱚᱸ ᱠᱟᱛᱷᱟ ᱨᱮᱠᱚ ᱢᱮᱱᱟ, "ᱵᱚᱲᱚ ᱠᱮ ᱰᱷᱚᱨ ᱱᱟᱭ, ᱪᱷᱳᱴᱳ ᱠᱮ ᱦᱤᱱ ᱱᱟᱭ, ᱵᱚᱲᱚ ᱛᱩᱨᱥᱤ ᱯᱟᱛ, ᱪᱷᱳᱴᱳ ᱛᱩᱨᱥᱤ ᱯᱟᱛ, ᱛᱩᱨᱥᱤ ᱯᱟᱛ ᱠᱮ ᱢᱟᱱᱛᱮ ᱦᱳ᱾" ᱦᱳᱭ ᱵᱟᱯᱫᱷᱚᱱ, ᱛᱮᱦᱮᱧ ᱱᱚᱣᱟ ᱵᱤᱱᱛᱤ ᱚᱠᱟᱞᱤᱧ ᱩᱪᱷᱟᱹᱱ ᱠᱮᱜᱼᱟ, ᱚᱱᱟ ᱞᱟᱹᱭ ᱥᱟᱰᱮ ᱠᱟᱛᱷᱟ ᱞᱮᱠᱟᱛᱮ ᱡᱮ ᱵᱚᱸᱜᱟ ᱟᱠᱟᱱᱮ ᱜᱩᱨᱩ ᱜᱚᱢᱠᱮ ᱢᱟᱱ ᱥᱟᱭᱵᱟ ᱦᱟᱸᱥᱫᱟ, ᱵᱚᱸᱜᱟ ᱟᱠᱟᱱᱮ ᱢᱟᱱ ᱟᱹᱯᱩᱧ ᱢᱟᱱ ᱵᱟᱞᱮᱭᱟ ᱴᱩᱰᱩ, ᱟᱨ ᱱᱤᱛᱚᱜ ᱟᱹᱭᱩᱨ ᱟᱠᱟᱫᱤᱧᱮ ᱜᱩᱨᱩ ᱜᱚᱢᱠᱮ ᱢᱟᱱ ᱡᱚᱭᱨᱟᱢ ᱢᱟᱹᱡᱷᱤ ᱵᱟᱵᱟ ᱛᱤᱠᱤᱱᱟᱜ ᱵᱷᱟᱸᱰᱟᱱ ᱵᱤᱱᱛᱤ ᱜᱮ ᱱᱚᱣᱟ ᱮᱯᱤᱥᱳᱰ ᱨᱤᱧ ᱛᱟᱨᱥᱟᱣ ᱠᱮᱜᱼᱟ, ᱯᱟᱥᱱᱟᱣ ᱠᱮᱜᱼᱟ᱾ ᱛᱚᱵᱮ ᱠᱷᱟᱱ ᱚᱠᱟ ᱠᱚᱨᱮ ᱞᱤᱧ ᱪᱚᱰᱚᱨ ᱛᱤᱭᱳᱜ ᱟᱠᱟᱫ, ᱵᱟᱝ ᱵᱟᱹᱞᱤᱧ ᱪᱚᱰᱚᱨ ᱛᱤᱭᱳᱜ ᱟᱠᱟᱫ, ᱚᱱᱟ ᱠᱚ ᱴᱷᱟᱶ ᱠᱚᱨᱮ ᱫᱚ ᱟᱯᱮ ᱜᱮ ᱪᱚᱰᱚᱨ ᱥᱚᱡᱷᱮ ᱛᱟᱵᱚᱱ ᱯᱮ ᱟᱨ ᱥᱟᱱᱛᱟᱲ ᱵᱚᱭᱦᱟ ᱵᱷᱟᱹᱵᱤᱛ ᱠᱟᱛᱮ ᱤᱠᱟᱹ ᱮᱢᱟᱞᱤᱧ ᱛᱟᱵᱚᱱ ᱯᱮ᱾ ᱛᱮᱦᱮᱧ ᱜᱮ ᱱᱚᱣᱟ ᱵᱷᱟᱸᱰᱟᱱ ᱵᱤᱱᱛᱤ ᱫᱚ ᱱᱚᱰᱮ ᱜᱮᱞᱤᱧ ᱢᱩᱪᱟᱹᱫ ᱠᱮᱫᱟ᱾